ᱵᱟᱹᱨᱭᱟᱹᱲ ᱥᱟᱱᱛᱟᱲᱤ ᱮᱰᱩᱠᱮᱥᱚᱱ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱵᱚᱱ ᱯᱟᱲᱦᱟᱣᱟ ᱟᱹᱭᱟᱹᱛ ᱟᱹᱨᱩ ᱨᱮ ᱛᱚᱯᱚᱞ ᱟᱹᱭᱟᱹᱛ ᱠᱷᱚᱱ ᱱᱤᱨᱚᱱ ᱟᱹᱭᱟᱹᱛ ᱛᱮ ᱚᱠᱟ ᱞᱮᱠᱟ ᱟᱹᱨᱩᱜ ᱠᱟᱱᱟ, ᱚᱱᱟ ᱵᱚᱱ ᱧᱮᱞᱟ᱾ ᱛᱚᱯᱚᱞ ᱟᱹᱭᱟᱹᱛ ᱠᱷᱚᱱ, ᱛᱚᱯᱚᱞ ᱟᱹᱭᱟᱹᱛ ᱠᱷᱚᱱ ᱱᱤᱨᱚᱱ ᱟᱹᱭᱟᱹᱛ ᱛᱮ ᱚᱠᱟ ᱞᱮᱠᱟ ᱟᱹᱨᱩᱜ ᱠᱟᱱᱟ, ᱚᱱᱟ ᱵᱚᱱ ᱯᱟᱲᱦᱟᱣᱟ᱾ ᱡᱟᱦᱟᱸᱭ ᱪᱮᱛᱮᱫ ᱠᱚ ᱠᱩᱨᱩᱢᱩᱴᱩ ᱠᱚ ᱯᱟᱲᱦᱟᱜᱼᱟ, ᱩᱱᱠᱩ ᱫᱚ ᱵᱤᱱᱤᱰ ᱨᱮᱠᱚ ᱡᱤᱛᱠᱟᱹᱨᱚᱜ ᱜᱮᱭᱟ᱾ ᱡᱟᱦᱟᱸᱭ ᱪᱮᱛᱮᱫᱤᱭᱟᱹ ᱠᱚ ᱠᱩᱨᱩᱢᱩᱴᱩ ᱠᱚ ᱯᱟᱲᱦᱟᱜᱼᱟ, ᱩᱱᱠᱩ ᱫᱚ ᱵᱤᱱᱤᱰ ᱨᱮᱠᱚ ᱡᱤᱛᱠᱟᱹᱨᱚᱜ ᱜᱮᱭᱟ᱾ ᱱᱚᱣᱟ ᱫᱚ ᱟᱵᱚ ᱛᱚᱯᱚᱞ ᱟᱹᱭᱟᱹᱛ ᱠᱟᱱᱟ᱾ ᱱᱚᱣᱟ ᱛᱚᱯᱚᱞ ᱟᱹᱭᱟᱹᱛ, ᱚᱱᱟ ᱱᱤᱨᱚᱱ ᱟᱹᱭᱟᱹᱛ ᱨᱮ ᱪᱮᱫ ᱞᱮᱠᱟ ᱦᱩᱭᱩᱜᱼᱟ? ᱪᱮᱫ ᱞᱮᱠᱟ ᱦᱩᱭᱩᱜᱼᱟ ᱛᱚᱵᱮ ᱞᱟᱹᱭ ᱛᱟᱵᱚᱱ ᱯᱮ᱾ ᱠᱩᱨᱩᱢᱩᱴᱩ ᱡᱚᱝ ᱪᱮᱛᱮᱫᱤᱭᱟᱹ ᱠᱚᱫᱚ ᱵᱤᱱᱤᱰ ᱨᱮᱠᱚ ᱡᱤᱛᱠᱟᱹᱨᱚᱜ ᱜᱮᱭᱟ᱾ ᱠᱩᱨᱩᱢᱩᱴᱩ ᱡᱚᱝ ᱪᱮᱛᱮᱫᱤᱭᱟᱹ ᱠᱚᱫᱚ ᱵᱤᱱᱤᱰ ᱨᱮᱠᱚ ᱡᱤᱛᱠᱟᱹᱨᱚᱜ ᱜᱮᱭᱟ᱾ ᱱᱚᱜᱼᱚ ᱱᱚᱝᱠᱟ ᱱᱚᱣᱟ ᱨᱮᱫᱚ᱾ ᱚᱱᱠᱟᱜᱮ ᱟᱨ ᱢᱤᱫᱴᱤᱡ ᱵᱚᱱ ᱧᱮᱞᱟ, ᱱᱤᱨᱚᱱ, ᱛᱚᱯᱚᱞ ᱟᱹᱭᱟᱹᱛ ᱨᱮ, ᱥᱤᱭᱳᱜ ᱠᱟᱰᱷᱟᱱ ᱠᱚ ᱪᱟᱵᱟ ᱞᱮᱱᱠᱷᱟᱱ ᱠᱟᱹᱡ ᱤᱧ ᱩᱥᱟᱹᱥᱚᱜᱼᱟ᱾ ᱥᱤᱭᱳᱜ ᱠᱟᱰᱷᱟᱱ ᱠᱚ ᱪᱟᱵᱟ ᱞᱮᱱᱠᱷᱟᱱ ᱠᱟᱹᱡ ᱤᱧ ᱩᱥᱟᱹᱥᱚᱜᱼᱟ᱾ ᱱᱚᱣᱟ ᱫᱚ ᱟᱵᱚ ᱛᱚᱯᱚᱞ ᱟᱹᱭᱟᱹᱛ ᱠᱟᱱᱟ, ᱥᱤᱭᱳᱜ ᱠᱟᱰᱷᱟᱱ ᱠᱚ ᱪᱟᱵᱟ ᱞᱮᱱᱠᱷᱟᱱ ᱠᱟᱹᱡ ᱤᱧ ᱩᱥᱟᱹᱥᱚᱜᱼᱟ᱾ ᱱᱚᱣᱟ ᱫᱚ ᱟᱵᱚ ᱛᱚᱯᱚᱞ ᱟᱹᱭᱟᱹᱛ ᱠᱟᱱᱟ᱾ ᱱᱚᱣᱟ ᱱᱤᱨᱚᱱ ᱟᱹᱭᱟᱹᱛ ᱨᱮ ᱪᱮᱫ ᱞᱮᱠᱟ ᱦᱩᱭᱩᱜᱼᱟ? ᱠᱟᱹᱴᱤᱡ ᱠᱷᱮᱭᱟᱞ ᱧᱚᱜ ᱛᱟᱵᱚᱱ ᱯᱮ, ᱱᱤᱨᱚᱱ ᱟᱹᱭᱟᱹᱛ ᱨᱮ ᱪᱮᱫ ᱞᱮᱠᱟ ᱦᱩᱭᱩᱜᱼᱟ? ᱥᱤᱭᱳᱜ ᱠᱟᱰᱷᱟᱱ ᱠᱚ ᱪᱟᱵᱟ ᱞᱮᱱᱠᱷᱟᱱ ᱥᱚᱨᱤ, ᱥᱤᱭᱳᱜ ᱠᱟᱰᱷᱟᱱ ᱠᱚ ᱪᱟᱵᱟ ᱞᱮᱱ ᱩᱛᱟᱹᱨᱤᱧ ᱩᱥᱟᱹᱥᱚᱜᱼᱟ᱾ ᱱᱟᱦᱟᱜ ᱱᱚᱰᱮ ᱦᱩᱭᱩᱜ ᱠᱟᱱᱟ ᱥᱤᱭᱳᱜ ᱠᱟᱰᱷᱟᱱ ᱠᱚ ᱪᱟᱵᱟ ᱞᱮᱱ᱾ ᱱᱚᱰᱮ ᱦᱩᱭᱩᱜ ᱠᱟᱱᱟ ᱥᱤᱭᱳᱜ ᱠᱟᱰᱷᱟᱱ ᱠᱚ ᱪᱟᱵᱟ ᱞᱮᱱ ᱩᱛᱟᱹᱨ ᱤᱧ ᱩᱥᱟᱹᱥᱚᱜᱼᱟ᱾ ᱥᱤᱭᱳᱜ ᱠᱟᱰᱷᱟᱱ ᱠᱚ ᱪᱟᱵᱟ ᱞᱮᱱ ᱩᱛᱟᱹᱨᱤᱧ ᱩᱥᱟᱹᱥᱚᱜᱼᱟ᱾ ᱛᱟᱯᱚᱨᱮ ᱟᱵᱚ ᱵᱚᱱ ᱧᱮᱞᱟ ᱜᱟᱯᱟᱛᱮ ᱟᱹᱭᱟᱹᱛ ᱠᱷᱚᱱ ᱱᱤᱨᱚᱱ ᱟᱹᱭᱟᱹᱛ ᱛᱮ ᱟᱹᱨᱩ᱾ ᱜᱟᱯᱟᱛᱮ ᱟᱹᱭᱟᱹᱛ ᱠᱷᱚᱱ ᱱᱤᱨᱚᱱ ᱟᱹᱭᱟᱹᱛ ᱛᱮ ᱟᱹᱨᱩ᱾ ᱛᱟᱦᱞᱮ ᱜᱟᱯᱟᱛᱮ ᱟᱹᱭᱟᱹᱛ ᱢᱤᱫᱴᱤᱡ ᱵᱚᱱ ᱧᱮᱞᱟ, ᱠᱟᱹᱨᱩ ᱚᱪ ᱠᱮᱜᱼᱟᱭ ᱟᱨ ᱫᱟᱞᱮ ᱡᱚᱢ ᱠᱮᱜᱼᱟ᱾ ᱠᱟᱹᱨᱩᱭ ᱚᱪ ᱠᱮᱜᱼᱟᱭ ᱟᱨ ᱫᱟᱞᱮ ᱡᱚᱢ ᱠᱮᱜᱼᱟ᱾ ᱱᱚᱣᱟ ᱫᱚ ᱟᱵᱚ ᱜᱟᱯᱟᱛᱮ ᱟᱹᱭᱟᱹᱛ ᱠᱟᱱᱟ᱾ ᱱᱚᱣᱟ ᱫᱚ ᱟᱵᱚ ᱜᱟᱯᱟᱛᱮ ᱟᱹᱭᱟᱹᱛ᱾ ᱚᱱᱟ ᱱᱤᱨᱚᱱ ᱟᱹᱭᱟᱹᱛ ᱨᱮ ᱪᱮᱫ ᱞᱮᱠᱟ ᱦᱩᱭᱩᱜᱼᱟ? ᱱᱤᱨᱚᱱ ᱟᱹᱭᱟᱹᱛ, ᱱᱤᱨᱚᱱ ᱟᱹᱭᱟᱹᱛ ᱨᱮ ᱱᱚᱝᱠᱟ ᱦᱩᱭᱩᱜᱼᱟ, ᱠᱟᱹᱨᱩ ᱚᱪ ᱠᱮᱫ ᱛᱮ ᱫᱟᱞᱮ ᱡᱚᱢ ᱠᱮᱜᱼᱟ᱾ ᱠᱟᱹᱨᱩᱭ ᱚᱪ ᱠᱮᱫ ᱛᱮ ᱫᱟᱞᱮ ᱡᱚᱢ ᱠᱮᱜᱼᱟ᱾ ᱱᱚᱰᱮ ᱦᱩᱭᱩᱜ ᱠᱟᱱᱟ ᱠᱟᱹᱨᱩᱭ ᱚᱪ ᱠᱮᱜᱼᱟ ᱟᱨ ᱱᱚᱰᱮ ᱛᱮ ᱫᱟᱞᱮ ᱡᱚᱢ ᱠᱮᱜᱼᱟ, ᱚᱸᱰᱮ ᱦᱩᱭᱱᱟ ᱛᱮ ᱫᱟᱞᱮ, ᱚᱸᱰᱮ ᱫᱚ ᱦᱩᱭᱩᱜ ᱠᱟᱱᱟ ᱟᱨ ᱫᱟᱞᱮ ᱡᱚᱢ ᱠᱮᱜᱼᱟ, ᱚᱸᱰᱮ ᱫᱚ ᱦᱩᱭᱩᱜ ᱠᱟᱱᱟ ᱛᱮ ᱫᱟᱞᱮ ᱡᱚᱢ ᱠᱮᱜᱼᱟ᱾ ᱟᱨ ᱢᱤᱫᱴᱤᱡ ᱚᱱᱠᱟ ᱜᱮᱵᱚᱱ ᱧᱮᱞᱟ, ᱜᱟᱯᱟᱛᱮ ᱟᱹᱭᱟᱹᱛ ᱨᱮ ᱦᱩᱭᱩᱜ ᱠᱟᱱᱟ ᱜᱮᱡ ᱜᱩᱨᱤᱡ ᱪᱟᱵᱟ ᱠᱮᱜᱼᱟᱭ ᱟᱨ ᱦᱩᱲᱩ ᱛᱟᱥᱮ ᱪᱟᱞᱟᱣ ᱮᱱᱟ᱾ ᱜᱟᱯᱟᱛᱮ ᱟᱹᱭᱟᱹᱛ ᱨᱮ ᱜᱮᱡ ᱜᱩᱨᱤᱡ ᱮ ᱪᱟᱵᱟ ᱠᱮᱜᱼᱟ, ᱦᱩᱲᱩ ᱛᱟᱥᱮ ᱪᱟᱞᱟᱣ ᱮᱱᱟ᱾ ᱚᱱᱟ ᱪᱮᱠᱟ ᱱᱤᱨᱚᱱ ᱟᱹᱭᱟᱹᱛ ᱨᱮ ᱦᱩᱭᱩᱜᱼᱟ, ᱜᱮᱡ ᱜᱩᱨᱤᱡ ᱪᱟᱵᱟ ᱠᱟᱛᱮ ᱦᱩᱲᱩ ᱛᱟᱥᱮ ᱪᱟᱞᱟᱣ ᱮᱱᱟ᱾ ᱜᱮᱡ ᱜᱩᱨᱤᱡ ᱪᱟᱵᱟ ᱠᱟᱛᱮ ᱦᱩᱲᱩ ᱛᱟᱥᱮ ᱪᱟᱞᱟᱣ ᱮᱱᱟ᱾ ᱱᱚᱰᱮ ᱫᱚ ᱯᱷᱚᱨᱚᱠ ᱦᱩᱭᱩᱜ ᱠᱟᱱᱟ, ᱱᱚᱰᱮ ᱦᱩᱭᱩᱜ ᱠᱟᱱᱟ ᱜᱮᱡ ᱜᱩᱨᱤᱡ ᱪᱟᱵᱟ ᱠᱮᱜᱼᱟᱭ ᱟᱨ ᱦᱩᱲᱩ ᱛᱟᱥᱮ ᱪᱟᱞᱟᱣ ᱮᱱᱟ᱾ ᱱᱚᱰᱮ ᱦᱩᱭᱩᱜ ᱠᱟᱱᱟ ᱜᱮᱡ ᱜᱩᱨᱤᱡ ᱪᱟᱵᱟ ᱠᱟᱛᱮ ᱦᱩᱲᱩ ᱛᱟᱥᱮ ᱪᱟᱞᱟᱣ ᱮᱱᱟ᱾ ᱱᱚᱜᱼᱚ ᱱᱚᱝᱠᱟ ᱟᱵᱚ ᱟᱹᱭᱟᱹᱛ ᱟᱹᱨᱩ ᱨᱮᱵᱚᱱ ᱯᱟᱲᱦᱟᱣ ᱠᱮᱜᱼᱟ᱾ ᱱᱮᱠᱥᱴ ᱦᱟᱸᱜ ᱵᱚᱱ ᱯᱟᱲᱦᱟᱣᱟ, ᱟᱹᱰᱤᱜᱟᱱ ᱱᱤᱨᱚᱱ ᱟᱹᱭᱟᱹᱛ ᱠᱚ ᱢᱤᱫᱴᱟᱝ ᱱᱤᱨᱚᱱ ᱟᱹᱭᱟᱹᱛ ᱛᱮ ᱟᱹᱨᱩ, ᱚᱱᱠᱟ ᱜᱮ ᱟᱨᱦᱚᱸ ᱵᱚᱱ ᱯᱟᱲᱦᱟᱣ ᱤᱫᱤᱭᱟ᱾ ᱛᱚᱵᱮ ᱛᱮᱦᱮᱧ ᱫᱚ ᱱᱤᱱᱟᱹᱜ ᱜᱮᱵᱚᱱ ᱯᱟᱲᱦᱟᱣᱟ᱾ ᱛᱚᱵᱮ ᱡᱟᱦᱟᱸᱭ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ, ᱧᱮᱞ ᱛᱟᱵᱚᱱ ᱯᱮ ᱟᱨ ᱠᱟᱹᱴᱤᱡ ᱯᱮ ᱠᱚᱢᱮᱱᱴ ᱧᱚᱜ ᱞᱮ ᱛᱟᱵᱚᱱ ᱠᱷᱟᱱ ᱟᱹᱰᱤ ᱱᱟᱯᱟᱭᱚᱜᱼᱟ᱾ ᱛᱚ ᱚᱱᱟ ᱞᱟᱹᱜᱤᱫ ᱛᱮ ᱡᱚᱛᱚ ᱠᱚᱜᱮ ᱥᱟᱨᱦᱟᱣ᱾ ᱢᱟ ᱛᱚᱵᱮ ᱤᱱᱟᱹᱜ ᱜᱮᱵᱚᱱ ᱯᱟᱲᱦᱟᱣᱟ, ᱱᱚᱰᱮ ᱜᱮᱵᱚᱱ ᱢᱩᱪᱟᱹᱫ ᱠᱮᱜᱼᱟ᱾